ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱱᱚᱜᱼᱚᱭ ᱠᱚᱞᱞᱟᱱᱤ ᱨᱮ ᱦᱮᱡ ᱦᱩᱭ ᱠᱟᱱᱟ᱾ ᱱᱚᱣᱟ ᱠᱚᱞᱞᱟᱱᱤ ᱥᱴᱮᱰᱤᱭᱟᱢ ᱥᱩᱨ ᱨᱮ ᱢᱤᱫᱴᱟᱝ ᱤᱱᱰᱟᱥᱴᱨᱤᱭᱟᱞ ᱠᱚ ᱠᱷᱩᱞᱟᱹᱣ ᱟᱠᱟᱫᱼᱟ, ᱡᱟᱦᱟᱸ ᱦᱩᱭᱩᱜ ᱠᱟᱱᱟ ᱢᱤᱫᱴᱟᱝ ᱴᱨᱮᱱᱤᱝ ᱥᱮᱱᱴᱟᱨ ᱠᱟᱱᱟ᱾ ᱟᱫᱚ ᱱᱚᱣᱟ ᱴᱨᱮᱱᱤᱝ ᱥᱮᱱᱴᱟᱨ ᱱᱚᱜᱼᱚᱭ ᱯᱮ ᱧᱮᱞᱮᱫᱼᱟ, Khadi and Village Industrial Commission᱾ ᱟᱫᱚ ᱱᱚᱣᱟ ᱴᱨᱮᱱᱤᱝ ᱥᱮᱱᱴᱟᱨ ᱨᱮ ᱪᱮᱫ ᱪᱮᱫ ᱠᱚ ᱴᱨᱮᱱᱤᱝ ᱮᱫ ᱠᱚᱣᱟ, ᱚᱱᱟ ᱜᱮ ᱫᱮᱞᱟ ᱚᱱᱟ ᱵᱷᱤᱛᱤᱨ ᱥᱮᱫ ᱤᱫᱤ ᱞᱮᱵᱚᱱ ᱜᱮ᱾ ᱫᱮᱞᱟ ᱱᱚᱜᱼᱚᱭ ᱤᱧ ᱥᱟᱞᱟᱜ ᱥᱟᱱᱟᱢ ᱠᱚᱜᱮ ᱡᱚᱲᱟᱣ ᱛᱟᱦᱮᱱ ᱯᱮ, ᱱᱚᱜᱼᱚᱭ ᱧᱮᱞ ᱯᱮ᱾ ᱱᱚᱜᱼᱚᱭ ᱯᱮ ᱧᱮᱞᱮᱫᱼᱟ, ᱱᱚᱣᱟ ᱫᱚ ᱠᱚᱞᱞᱟᱱᱤ ᱥᱴᱮᱰᱤᱭᱟᱢ ᱥᱩᱨ ᱩᱛᱟᱹᱨ, ᱢᱟᱱᱮ ᱠᱚᱞᱞᱟᱱᱤ ᱥᱴᱮᱰᱤᱭᱟᱢ ᱨᱮᱱᱟᱜ ᱢᱮᱱ ᱜᱮᱴ ᱠᱷᱚᱱ ᱥᱟᱢᱟᱝ ᱡᱚᱡᱚᱢ ᱫᱷᱟᱨᱮ, ᱢᱟᱱᱮ ᱚᱱᱟ ᱠᱚᱞᱞᱟᱱᱤ ᱛᱷᱟᱱᱟ ᱠᱷᱚᱱ ᱡᱚᱡᱚᱢ ᱫᱷᱟᱨᱮ ᱨᱮ ᱯᱟᱲᱟᱜ ᱠᱟᱱᱟ᱾ ᱟᱫᱚ ᱱᱚᱣᱟ ᱫᱚ ᱪᱮᱫ ᱴᱨᱮᱱᱤᱝ ᱠᱟᱱᱟ, ᱱᱚᱜᱼᱚᱭ ᱯᱮ ᱧᱮᱞᱮᱫᱼᱟ, ᱢᱟᱞᱴᱤ ᱰᱤᱥᱤᱯᱞᱤᱱᱟᱨᱤ ᱴᱨᱮᱱᱤᱝ ᱥᱮᱱᱴᱟᱨ᱾ ᱟᱨ ᱱᱚᱣᱟ ᱴᱨᱮᱱᱤᱝ ᱥᱮᱱᱴᱟᱨ ᱨᱮᱫᱚ ᱢᱤᱫ ᱪᱟᱸᱫᱚ ᱨᱮᱱᱟᱜ ᱠᱳᱨᱥ ᱠᱟᱱᱟ᱾ ᱱᱚᱣᱟ ᱠᱳᱨᱥ ᱫᱚ ᱱᱚᱣᱟ ᱠᱚ ᱠᱟᱱᱟ, ᱡᱟᱦᱟᱸᱭ ᱱᱚᱰᱮ ᱴᱮᱞᱟᱨᱤᱝ ᱴᱨᱮᱱᱤᱝ ᱫᱟᱲᱮᱭᱟᱜ ᱠᱟᱱᱟ, ᱛᱟᱨᱯᱚᱨ ᱢᱳᱢᱟᱪᱷᱤ ᱯᱟᱞᱚᱱ, ᱚᱱᱟ ᱪᱷᱟᱲᱟ ᱡᱮᱢ ᱡᱤᱞᱤ ᱟᱪᱟᱨ, ᱚᱱᱟ ᱪᱷᱟᱲᱟ ᱛᱮᱦᱚᱸ ᱟᱡ ᱥᱟᱨᱯ ᱨᱮᱱᱟᱜ ᱴᱨᱮᱱᱤᱝ, ᱤᱱᱟᱹ ᱪᱷᱟᱲᱟ ᱛᱮ ᱟᱨᱦᱚᱸ ᱡᱟᱵᱚᱛᱤᱭᱚ ᱟᱹᱰᱤ ᱨᱚᱠᱚᱢᱟᱜ ᱴᱨᱮᱱᱤᱝ ᱢᱮᱱᱟᱜᱼᱟ, ᱡᱟᱦᱟᱸ ᱫᱚ ᱥᱩᱫᱷᱩ ᱱᱚᱰᱮ ᱢᱤᱫᱴᱟᱝ ᱠᱳᱨᱥ ᱯᱷᱤ ᱞᱟᱜᱟᱜ ᱠᱟᱱᱟ᱾ ᱱᱚᱣᱟ ᱠᱳᱨᱥ ᱯᱷᱤ ᱫᱚ 50 ᱨᱩᱯᱤᱥ ᱞᱟᱜᱟᱜ ᱠᱟᱱᱟ᱾ ᱟᱫᱚ ᱱᱤᱭᱟᱹ ᱛᱮᱜᱮ ᱟᱢ ᱱᱚᱰᱮ ᱠᱷᱚᱱ ᱯᱷᱚᱨᱢ ᱮᱢ ᱛᱩᱞᱟᱹᱣᱟ, ᱯᱷᱚᱨᱢ ᱛᱩᱞᱟᱹᱣ ᱠᱟᱛᱮ ᱛᱮ ᱟᱢ ᱱᱚᱰᱮ ᱯᱷᱚᱨᱢ ᱮᱢ ᱡᱚᱢᱟᱭᱟ, ᱡᱚᱢᱟ ᱞᱮᱠᱷᱟᱱ ᱜᱮ ᱟᱢ ᱱᱚᱰᱮ 1 ᱢᱟᱥᱮᱢ ᱴᱨᱮᱱᱤᱝᱚᱜᱼᱟ᱾ ᱟᱨ 1 ᱢᱟᱥᱮᱢ ᱴᱨᱮᱱᱤᱝ ᱞᱮᱠᱷᱟᱱ ᱜᱮ ᱟᱢ ᱱᱚᱰᱮ ᱢᱤᱫᱴᱟᱝ ᱥᱟᱨᱴᱤᱯᱷᱤᱠᱮᱴ ᱮᱢ ᱧᱟᱢᱟ᱾ ᱟᱨ ᱰᱚᱠᱩᱢᱮᱱᱴᱥ ᱫᱚ ᱱᱚᱣᱟ ᱠᱚ ᱞᱟᱜᱟᱜ ᱠᱟᱱᱟ, ᱟᱢᱟᱜ ᱢᱤᱫᱴᱟᱝ ᱯᱷᱳᱴᱳ ᱞᱟᱜᱟᱜ ᱠᱟᱱᱟ, ᱟᱫᱷᱟᱨ ᱠᱟᱨᱰ ᱞᱟᱜᱟᱜ ᱠᱟᱱᱟ, ᱟᱨ ᱮᱰᱩᱠᱮᱥᱚᱱ ᱠᱳᱣᱟᱞᱤᱯᱷᱤᱠᱮᱥᱚᱱ ᱞᱟᱜᱟᱜ ᱠᱟᱱ ᱛᱟᱢᱟ᱾ ᱱᱚᱣᱟ ᱠᱚᱜᱮ ᱟᱢ ᱱᱚᱰᱮᱢ ᱥᱟᱵᱢᱤᱴᱟ, ᱥᱟᱵᱢᱤᱴ ᱞᱮᱠᱷᱟᱱ ᱜᱮ 1 ᱢᱟᱥ ᱨᱮᱱᱟᱜ ᱟᱢ ᱥᱟᱨᱴᱤᱯᱷᱤᱠᱮᱴ ᱮᱢ ᱧᱟᱢᱟ᱾ ᱚᱱᱟ ᱥᱟᱨᱴᱤᱯᱷᱤᱠᱮᱴ ᱛᱮ ᱟᱢ, ᱱᱩᱠᱩᱣᱟᱜ ᱢᱤᱫᱴᱟᱝ ᱠᱳᱞᱠᱟᱛᱟ ᱨᱮ ᱢᱤᱫᱴᱟᱝ ᱫᱚᱯᱛᱚᱨ ᱢᱮᱱᱟᱜᱼᱟ, ᱱᱚᱣᱟ ᱫᱚᱯᱛᱚᱨ ᱠᱷᱚᱱᱟᱜ ᱟᱢ ᱞᱳᱱ ᱮᱢ ᱧᱟᱢ ᱫᱟᱲᱮᱭᱟᱜᱼᱟ᱾ ᱞᱳᱱ ᱠᱟᱛᱮ ᱛᱮᱦᱚᱸ ᱟᱢ ᱱᱤᱡᱮᱨᱟᱜ ᱡᱟᱭᱜᱟ ᱛᱮ ᱛᱤᱸᱜᱩ ᱠᱮᱴᱮᱡ ᱠᱟᱛᱮᱢ ᱵᱮᱵᱽᱥᱟ ᱫᱟᱲᱮᱭᱟᱜᱼᱟ, ᱚᱱᱠᱟ ᱛᱮᱦᱚᱸᱢ ᱤᱱᱠᱟᱢ ᱫᱟᱲᱮᱭᱟᱜᱼᱟ᱾ ᱟᱨ ᱚᱱᱟ ᱪᱷᱟᱲᱟ ᱛᱮᱦᱚᱸ ᱟᱢ ᱥᱚᱨᱠᱟᱨᱤ ᱤᱱᱰᱟᱥᱴᱨᱤᱭᱟᱞ ᱠᱚᱨᱮ ᱡᱟᱦᱟᱸ ᱠᱚᱨᱮ ᱡᱩᱫᱤ ᱠᱟᱹᱢᱤ ᱠᱚᱠᱚ ᱦᱟᱛᱟᱣ ᱠᱚᱣᱟ, ᱚᱱᱟ ᱦᱚᱸ ᱟᱢ ᱱᱚᱣᱟ ᱥᱟᱨᱴᱤᱯᱷᱤᱠᱮᱴ ᱚᱱᱟ ᱠᱚᱨᱮ ᱤᱢᱯᱨᱩᱵᱷᱚᱜ ᱛᱟᱢᱟ᱾ ᱤᱢᱯᱨᱩᱵᱷ ᱠᱟᱛᱮ ᱚᱱᱟ ᱠᱚᱨᱮ ᱟᱢ ᱠᱟᱹᱢᱤᱢ ᱧᱟᱢ ᱫᱟᱲᱮᱭᱟᱜᱼᱟ᱾ ᱟᱨ ᱫᱮᱞᱟ ᱥᱟᱱᱟᱢ ᱠᱚᱜᱮ ᱟᱯᱮ ᱱᱚᱰᱮ ᱠᱚᱞᱞᱟᱱᱤ ᱦᱤᱡᱩᱜ ᱯᱮ, ᱦᱤᱡᱩᱜ ᱛᱮ ᱱᱚᱰᱮ ᱠᱷᱚᱱ ᱯᱷᱚᱨᱢ ᱤᱫᱤ ᱯᱮ᱾ ᱱᱤᱛᱚᱜ ᱚᱞᱨᱮᱰᱤ ᱯᱷᱚᱨᱢ ᱧᱟᱢᱚᱜ ᱠᱟᱱᱟ᱾ ᱥᱮᱛᱟᱜ ᱵᱮᱞᱟ ᱚᱯᱷᱤᱥ ᱠᱚ ᱠᱷᱩᱞᱟᱹᱣᱮᱫᱼᱟ 10ᱴᱟ ᱠᱷᱚᱱᱟᱜ 5ᱴᱟ ᱫᱷᱟᱹᱵᱤᱡ᱾ ᱱᱚᱣᱟ ᱢᱚᱫᱽᱫᱷᱮ ᱨᱮ ᱟᱯᱮ ᱯᱷᱚᱨᱢ ᱯᱮ ᱛᱩᱞᱟᱹᱣᱟ, ᱛᱩᱞᱟᱹᱣ ᱠᱟᱛᱮ ᱱᱚᱰᱮ ᱡᱚᱢᱟᱭ ᱛᱮ ᱟᱯᱮ ᱴᱨᱮᱱᱤᱝᱚᱜ ᱯᱮ᱾ ᱥᱟᱱᱟᱢ ᱠᱚᱜᱮ ᱛᱟᱦᱚᱞᱮ ᱱᱚᱣᱟ ᱤᱧᱟᱹᱜ ᱪᱮᱱᱮᱞ ᱯᱷᱚᱞᱳᱭ ᱯᱮ ᱟᱨ ᱞᱟᱭᱤᱠ ᱯᱮ ᱟᱨ ᱥᱮᱭᱟᱨ ᱯᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾